ᱧᱮᱞ ᱫᱟᱲᱮᱭᱟᱜ ᱠᱟᱱ ᱜᱮ ᱛᱟᱵᱚᱱᱟ, ᱱᱤᱛᱚᱜ ᱢᱳᱵᱟᱭᱤᱞ ᱥᱠᱨᱤᱱ ᱨᱤᱧ ᱮᱢ ᱟᱠᱟᱫᱼᱟ ᱴᱩ ᱥᱴᱮᱯ ᱵᱷᱮᱨᱤᱯᱷᱤᱠᱮᱥᱚᱱ᱾ ᱪᱮᱫ ᱞᱮᱠᱟ ᱨᱮᱵᱚ ᱴᱩ ᱥᱴᱮᱯ ᱵᱷᱮᱨᱤᱯᱷᱤᱠᱮᱥᱚᱱ ᱵᱚ ᱠᱚᱢᱯᱞᱤᱴᱟ? ᱴᱩ ᱥᱴᱮᱯ ᱵᱷᱮᱨᱤᱯᱷᱤᱠᱮᱥᱚᱱ ᱡᱩᱫᱤ ᱵᱟᱵᱚ ᱠᱚᱨᱟᱣᱮᱫ ᱠᱷᱟᱱ ᱫᱚ ᱪᱮᱱᱮᱞ ᱢᱚᱱᱤᱴᱟᱭᱡᱮᱥᱚᱱ ᱡᱚᱠᱷᱚᱱ ᱟᱹᱰᱤᱜᱟᱱ ᱯᱨᱚᱵᱞᱮᱢᱚᱜ ᱠᱟᱱᱟ, ᱪᱮᱱᱮᱞ ᱵᱟᱝ ᱢᱚᱱᱤᱴᱟᱭᱡᱮᱥᱚᱱᱚᱜᱼᱟ᱾ ᱟᱨ ᱢᱤᱫᱴᱟᱝ ᱠᱟᱛᱷᱟ ᱦᱩᱭᱩᱜ ᱠᱟᱱᱟ, ᱟᱵᱚ YT studio ᱵᱚ ᱠᱷᱩᱞᱟᱹᱣ ᱞᱮᱠᱷᱟᱱ ᱨᱟᱭᱤᱴ ᱥᱟᱭᱤᱰ ᱠᱚᱨᱱᱚᱨ ᱨᱮ ᱢᱤᱫᱴᱟᱝ ᱰᱚᱞᱟᱨ ᱪᱤᱱᱦᱟᱹ ᱢᱮᱱᱟᱜᱼᱟ ᱵᱟ S ᱠᱟᱛᱮ ᱱᱚᱝᱠᱟ ᱜᱟᱨ ᱪᱤᱱᱦᱟᱹ ᱢᱮᱱᱟᱜᱼᱟ᱾ ᱚᱸᱰᱮ ᱵᱚ ᱠᱞᱤᱠ ᱞᱮᱠᱷᱟᱱ ᱞᱟᱛᱟᱨ ᱥᱮᱫ ᱵᱚ ᱥᱠᱨᱚᱞ ᱰᱟᱣᱩᱱ ᱞᱮᱠᱷᱟᱱ ᱱᱚᱝᱠᱟ ᱞᱟᱛᱟᱨ ᱨᱮ ᱦᱤᱡᱩᱜᱼᱟ, ᱱᱚᱣᱟ ᱪᱤᱱᱦᱟᱹ ᱯᱮ ᱧᱮᱞ ᱧᱟᱢ ᱫᱟᱲᱮᱭᱟᱜ ᱛᱟᱵᱚᱱᱟ, ᱚᱠᱟ ᱠᱚ ᱢᱮᱛᱟᱜ ᱠᱟᱱᱟ ᱴᱩ ᱥᱴᱮᱯ ᱵᱷᱮᱨᱤᱯᱷᱤᱠᱮᱥᱚᱱ᱾ ᱱᱚᱣᱟ ᱡᱩᱫᱤ ᱴᱩ ᱥᱴᱮᱯ ᱵᱷᱮᱨᱤᱯᱷᱤᱠᱮᱥᱚᱱ ᱵᱟᱵᱚ ᱠᱚᱨᱟᱣᱮᱫ ᱠᱷᱟᱱ ᱫᱚ ᱯᱨᱚᱵᱞᱮᱢ ᱫᱚ ᱱᱚᱣᱟ ᱦᱤᱡᱩᱜᱼᱟ, ᱡᱮᱴᱟ ᱠᱤ ᱟᱵᱚᱣᱟᱜ ᱪᱮᱱᱮᱞ ᱟᱹᱰᱤᱜᱟᱱ ᱵᱟᱠᱚ ᱞᱟᱹᱭᱮᱜᱼᱟ ᱦᱮᱠᱚᱜ ᱠᱟᱱᱟ, ᱦᱮᱠᱮᱱ ᱛᱤᱧᱟ᱾ ᱤᱭᱩᱴᱩᱵᱽ ᱢᱚᱱᱤᱴᱟᱭᱡᱮᱥᱚᱱ ᱮᱯᱞᱟᱭ ᱡᱚᱠᱷᱟ ᱞᱟᱦᱟ ᱨᱮᱠᱚ ᱪᱮᱠᱟ ᱦᱩᱭ ᱠᱟᱱᱟ ᱥᱮ ᱵᱟᱝ᱾ ᱟᱨ ᱢᱤᱫᱴᱟᱝ ᱦᱩᱭᱩᱜ ᱠᱟᱱᱟ ᱪᱮᱱᱮᱞ ᱠᱚ ᱵᱟᱝ, YT studio ᱵᱚ ᱠᱷᱩᱞᱟᱹᱣᱟ᱾ ᱳᱠᱮ, ᱰᱟᱭᱨᱮᱠᱴ ᱟᱵᱚᱣᱟᱜ ᱴᱚᱯᱤᱠ ᱛᱟᱦᱮᱸ ᱠᱟᱱᱟ YT studio ᱱᱚᱰᱮ ᱢᱮᱱᱟᱜᱼᱟ, YT studio ᱵᱚ ᱠᱷᱩᱞᱟᱹᱣᱟ᱾ YT studio ᱠᱷᱩᱞᱟᱹᱣ ᱠᱟᱛᱮ ᱱᱚᱜᱼᱚᱭ ᱢᱟᱨᱰᱤ ᱥᱟᱫᱚᱢ ᱚᱯᱷᱤᱥᱤᱭᱟᱞ ᱟᱜ ᱪᱮᱱᱮᱞ ᱵᱚ ᱢᱚᱱᱤᱴᱟᱭᱡᱟ, ᱥᱚᱨᱤ, ᱴᱩ ᱥᱴᱮᱯ ᱵᱷᱮᱨᱤᱯᱷᱤᱠᱮᱥᱚᱱ ᱟᱵᱚ ᱱᱚᱰᱮ ᱵᱚ ᱠᱞᱤᱠ ᱠᱮᱜᱼᱟ᱾ ᱠᱞᱤᱠ ᱠᱟᱛᱮ ᱞᱟᱛᱟᱨ ᱥᱮᱫ ᱵᱚ ᱥᱠᱨᱚᱞ ᱰᱟᱣᱩᱱᱟ᱾ ᱦᱮᱞᱳ ᱠᱤ ᱞᱟᱛᱟᱨ ᱥᱮᱫ, ᱱᱚᱜᱼᱚᱭ ᱞᱟᱛᱟᱨ ᱥᱮᱫ, ᱥᱚᱨᱤ ᱜᱟᱛᱮ ᱠᱚ, ᱞᱟᱛᱟᱨ ᱥᱮᱫ ᱵᱚ ᱱᱚᱝᱠᱟ ᱵᱚ ᱦᱤᱡᱩᱜᱼᱟ᱾ ᱦᱮᱡ ᱯᱚᱨᱮ ᱱᱚᱰᱮ ᱚᱞ ᱟᱠᱟᱱᱟ ᱴᱩ ᱥᱴᱮᱯ ᱵᱷᱮᱨᱤᱯᱷᱤᱠᱮᱥᱚᱱ, ᱯᱩᱨᱟᱹ ᱠᱞᱤᱭᱟᱨ ᱚᱞ ᱟᱠᱟᱱᱟ᱾ ᱛᱚ ᱛᱤᱥᱚᱜ ᱦᱤᱡᱩᱜᱼᱟ ᱪᱮᱫ ᱚᱱᱠᱟ ᱜᱟᱨᱮᱱᱴᱤ ᱫᱚ ᱵᱟᱝᱟ᱾ ᱳᱠᱮ, ᱱᱚᱰᱮ ᱠᱞᱤᱠ ᱠᱮᱜᱼᱟ, ᱠᱞᱤᱠ ᱯᱚᱨᱮ ᱱᱚᱝᱠᱟ ᱦᱤᱡᱩᱜᱼᱟ, ᱯᱚᱨᱮ ᱢᱮᱱᱟ ᱵᱚ, ᱛᱚ ᱱᱚᱰᱮ ᱚᱠᱟ ᱚᱱᱟ ᱪᱮᱱᱮᱞ ᱨᱮᱭᱟᱜ ᱤᱢᱮᱞ ID ᱛᱮᱜᱮ ᱱᱚᱜᱼᱚ ᱱᱚᱰᱮ ᱚᱱᱟ ᱵᱚ ᱥᱤᱞᱮᱠᱴ ᱠᱮᱫ ᱛᱮ ᱱᱚᱰᱮ ᱠᱚᱱᱴᱤᱱᱤᱭᱩ ᱵᱚ ᱠᱞᱤᱠᱟ᱾ ᱳᱠᱮ, ᱠᱚᱱᱴᱤᱱᱤᱭᱩ ᱵᱚ ᱠᱞᱤᱠ ᱠᱮᱜᱼᱟ᱾ ᱠᱚᱱᱴᱤᱱᱤᱭᱩ ᱵᱚ ᱠᱞᱤᱠ ᱞᱮᱠᱷᱟᱱ ᱫᱚ ᱱᱮᱠᱥᱴ ᱥᱴᱮᱯ ᱦᱤᱡᱩᱜᱼᱟ᱾ ᱛᱚ ᱱᱚᱰᱮ ᱦᱤᱡᱩᱜ ᱠᱟᱱᱟ ᱚᱠᱟ ᱢᱳᱵᱟᱭᱤᱞ ᱨᱮᱵᱚ ᱤᱭᱩᱡᱽ ᱮᱜᱼᱟ ᱚᱱᱟ ᱦᱤᱡᱩᱜᱼᱟ᱾ ᱛᱟᱨᱯᱚᱨᱮ ᱱᱚᱰᱮ ᱟᱵᱚ ᱠᱚᱱᱴᱤᱱᱤᱭᱩ ᱵᱚ ᱠᱞᱤᱠ ᱠᱮᱜᱼᱟ᱾ ᱳᱠᱮ, ᱠᱚᱱᱴᱤᱱᱤᱭᱩ ᱠᱞᱤᱠ ᱠᱟᱛᱮ ᱚᱱᱟ ᱨᱮᱭᱟᱜ ᱯᱷᱳᱱ ᱱᱚᱢᱵᱚᱨ ᱱᱚᱰᱮ ᱵᱚ ᱮᱢᱟ, ᱚᱠᱟ ᱱᱟᱦᱟᱜ ᱟᱵᱚ ᱨᱮᱡᱤᱥᱴᱨᱮᱥᱚᱱ ᱢᱳᱵᱟᱭᱤᱞ ᱱᱚᱢᱵᱚᱨ ᱵᱚ ᱮᱢ ᱟᱠᱟᱫᱼᱟ ᱤᱭᱟᱹ ᱨᱮ, ᱡᱚ ᱤᱭᱟᱹ ᱠᱷᱩᱞᱟᱹᱣ ᱡᱚᱠᱷᱟᱡ, ᱤᱭᱩᱴᱩᱵᱽ ᱪᱮᱱᱮᱞ ᱤᱢᱮᱞ ᱠᱷᱩᱞᱟᱹᱣ ᱡᱚᱠᱷᱟᱡ, ᱦᱮᱸ ᱥᱮ, ᱚᱱᱟ ᱵᱚ ᱮᱢ ᱠᱮᱜᱼᱟ᱾ ᱛᱚ ᱴᱮᱠᱥᱴ ᱢᱮᱥᱮᱡᱽ ᱨᱮ ᱠᱞᱤᱠ ᱟᱵᱚ ᱱᱚᱰᱮ, ᱟᱵᱚ ᱫᱚ ᱢᱮᱥᱮᱡᱽ ᱛᱮ OTP ᱵᱚ ᱧᱟᱢ ᱫᱚᱨᱠᱟᱨ ᱛᱟᱵᱚ᱾ ᱛᱚ ᱱᱚᱰᱮ ᱥᱮᱱᱰ ᱵᱚ ᱠᱞᱤᱠ ᱠᱮᱜᱼᱟ, ᱱᱚᱰᱮ ᱥᱮᱱᱰ ᱵᱚ ᱠᱞᱤᱠᱟ᱾ ᱥᱮᱱᱰ ᱵᱚ ᱠᱞᱤᱠ ᱠᱮᱫ ᱯᱚᱨᱮ OTP ᱦᱮᱡ ᱮᱱᱟ ᱱᱚᱰᱮ, ᱚᱱᱟ OTP ᱱᱚᱰᱮ ᱵᱚ ᱠᱚᱯᱤ ᱠᱟᱫᱟ᱾ ᱠᱚᱯᱤ ᱠᱟᱛᱮ ᱱᱚᱜᱼᱚ ᱱᱚᱰᱮ ᱵᱚ ᱯᱮᱥᱴᱟ ᱚᱱᱟ, ᱦᱮᱸ ᱠᱤ, ᱚᱱᱟ ᱚᱠᱟ OTP ᱦᱮᱡ ᱟᱠᱟᱱᱟ ᱚᱱᱟ ᱵᱚ ᱯᱮᱥᱴ ᱠᱮᱜᱼᱟ᱾ ᱯᱮᱥᱴ ᱠᱟᱛᱮ ᱱᱚᱰᱮ ᱱᱮᱠᱥᱴ ᱨᱮᱵᱚ ᱠᱞᱤᱠᱟ᱾ ᱱᱚᱰᱮ ᱚᱠᱟ ᱱᱮᱠᱥᱴ, ᱱᱚᱣᱟ ᱱᱮᱠᱥᱴ ᱨᱮᱵᱚ ᱠᱞᱤᱠ ᱠᱮᱜᱼᱟ᱾ ᱱᱮᱠᱥᱴ ᱨᱮᱵᱚ ᱠᱞᱤᱠ ᱠᱮᱫ ᱯᱚᱨᱮ ᱱᱤᱛᱚᱜ ᱱᱚᱰᱮ ᱦᱮᱡ ᱮᱱᱟ ᱴᱟᱨᱱ ᱚᱱ ᱴᱩ ᱥᱴᱮᱯ ᱵᱷᱮᱨᱤᱯᱷᱤᱠᱮᱥᱚᱱ, ᱱᱚᱰᱮ ᱚᱞ ᱟᱠᱟᱱᱟ ᱚᱱ, ᱱᱚᱰᱮ ᱚᱱ ᱡᱩᱫᱤ ᱵᱚ ᱚᱛᱟᱭᱟ ᱟᱵᱚᱣᱟᱜ ᱴᱩ ᱥᱴᱮᱯ ᱵᱷᱮᱨᱤᱯᱷᱤᱠᱮᱥᱚᱱ ᱚᱱᱚᱜ ᱛᱟᱵᱚᱱᱟ᱾ ᱳᱠᱮ, ᱱᱚᱰᱮ ᱵᱚ ᱠᱞᱤᱠ ᱠᱮᱜᱼᱟ᱾ ᱠᱞᱤᱠ ᱠᱮᱫ ᱵᱟᱫ ᱞᱟᱛᱟᱨ ᱛᱮᱵᱚ ᱦᱤᱡᱩᱜᱼᱟ᱾ ᱚᱠᱟᱭᱱᱟ, ᱚᱠᱟᱭᱱᱟ, ᱚᱠᱟᱭᱱᱟ? ᱱᱚᱰᱮ ᱞᱟᱛᱟᱨ ᱛᱮᱵᱚ ᱦᱮᱡ ᱮᱱᱟ᱾ ᱱᱚᱰᱮ ᱚᱞ ᱠᱟᱱᱟ ᱴᱩ ᱥᱴᱮᱯ ᱵᱷᱮᱨᱤᱯᱷᱤᱠᱮᱥᱚᱱ, ᱞᱟᱛᱟᱨ ᱚᱞ ᱠᱟᱱᱟ ᱜᱮᱴ ᱵᱷᱮᱨᱤᱯᱷᱟᱭ ᱱᱚᱰᱮ᱾ ᱳᱠᱮ, Complete two step verification to apply, ᱱᱚᱰᱮ ᱵᱚ ᱠᱞᱤᱠ ᱠᱮᱜᱼᱟ᱾ ᱱᱚᱰᱮ ᱵᱚ ᱠᱞᱤᱠ ᱠᱮᱫ ᱵᱟᱫ ᱟᱵᱚ ᱪᱮᱫ ᱞᱮᱠᱟ ᱨᱮᱵᱚ ᱵᱟᱲᱟᱭᱟ ᱟᱵᱚᱣᱟᱜ ᱠᱟᱹᱢᱤ ᱥᱟᱠᱥᱮᱥ ᱟᱠᱟᱱᱟ ᱥᱮ ᱵᱟᱝ ᱥᱟᱠᱥᱮᱥ ᱟᱠᱟᱱᱟ? ᱪᱮᱫ ᱵᱚ ᱪᱤᱠᱟᱹᱭᱟ? ᱟᱵᱚᱣᱟᱜ ᱤᱭᱟᱹ ᱢᱮᱱᱟᱜ ᱟᱠᱟᱫ ᱚᱠᱟᱨᱮ ᱢᱮᱞ, ᱱᱚᱰᱮ ᱢᱮᱞ ᱨᱮᱵᱚ ᱠᱞᱤᱠᱟ᱾ ᱢᱮᱞ ᱨᱮᱵᱚ ᱠᱞᱤᱠ ᱛᱮ ᱚᱠᱟ ᱱᱟᱦᱟᱜ ᱵᱚ ᱟᱵᱚ ᱵᱚ ᱱᱚᱰᱮ ᱵᱚ ᱠᱞᱤᱠᱟ ᱞᱳᱜᱳ ᱨᱮ, ᱚᱠᱟ ᱤᱢᱮᱞ ᱟᱭᱰᱤ ᱛᱮ ᱱᱟᱦᱟᱜ ᱟᱵᱚ ᱵᱚ ᱱᱤᱛᱚᱜ ᱵᱚ ᱵᱷᱮᱨᱤᱯᱷᱟᱭ ᱠᱮᱜᱼᱟ, ᱚᱱᱟ ᱤᱢᱮᱞ ᱟᱭᱰᱤ ᱵᱚ ᱠᱞᱤᱠ ᱠᱮᱜᱼᱟ᱾ ᱠᱞᱤᱠ ᱠᱮᱫ ᱵᱟᱫ ᱱᱚᱜᱼᱚ ᱱᱚᱰᱮ ᱢᱮᱱᱟᱜ ᱟᱠᱟᱫᱼᱟ ᱜᱩᱜᱩᱞ ᱮᱠᱟᱣᱩᱱᱴ, ᱱᱚᱜᱼᱚ ᱱᱚᱰᱮ, ᱦᱮᱸ ᱞᱮᱠᱟ ᱜᱩᱜᱩᱞ ᱮᱠᱟᱣᱩᱱᱴ ᱨᱮᱵᱚ ᱠᱞᱤᱠᱟ᱾ ᱜᱩᱜᱩᱞ ᱮᱠᱟᱣᱩᱱᱴ ᱨᱮ ᱠᱞᱤᱠ ᱞᱮᱠᱷᱟᱱ ᱫᱚ, ᱠᱞᱤᱠ ᱠᱮᱫ ᱵᱟᱫ ᱱᱚᱜᱼᱚ ᱱᱚᱝᱠᱟ ᱵᱨᱟᱣᱡᱤᱝ ᱧᱚᱜᱚᱜᱼᱟ ᱡᱟᱥᱴ᱾ ᱳᱠᱮ, ᱵᱨᱟᱣᱡᱤᱝ ᱞᱮᱱᱠᱷᱟᱱ ᱱᱤᱛᱚᱜ ᱩᱰᱩᱠ ᱮᱱᱟ ᱱᱚᱜᱼᱚ ᱱᱟ, ᱧᱮᱞ ᱫᱟᱲᱮᱭᱟᱜ ᱠᱟᱱ ᱜᱮᱭᱟ ᱵᱚᱱ᱾ ᱱᱚᱛᱮ ᱨᱟᱭᱤᱴ ᱥᱮᱫ ᱵᱚ ᱪᱟᱞᱟᱜᱼᱟ᱾ ᱨᱟᱭᱤᱴ ᱥᱮᱫ ᱵᱚ ᱪᱟᱞᱟᱜᱼᱟ᱾ ᱨᱟᱭᱤᱴ ᱥᱮᱫ ᱪᱟᱞᱟᱣ ᱠᱟᱛᱮ ᱱᱚᱜᱼᱚ ᱱᱚᱰᱮ ᱢᱮᱱᱟᱜᱼᱟ ᱥᱤᱠᱩᱨᱤᱴᱤ, ᱢᱮᱱᱟᱜ ᱫᱚ ᱥᱤᱠᱩᱨᱤᱴᱤ, ᱱᱚᱜᱼᱚ ᱱᱚᱰᱮ ᱚᱞ ᱠᱟᱱᱟ ᱥᱤᱠᱩᱨᱤᱴᱤ, ᱥᱮᱬᱟ ᱥᱮᱬᱟ, ᱢᱟᱱᱮ ᱞᱟᱹᱴᱩ ᱞᱟᱹᱴᱩ ᱚᱠᱠᱷᱚᱨ ᱛᱮ᱾ ᱥᱤᱠᱩᱨᱤᱴᱤ ᱯᱚᱨᱮ ᱞᱟᱛᱟᱨ ᱛᱮᱵᱚ ᱦᱤᱡᱩᱜᱼᱟ, ᱞᱟᱛᱟᱨ ᱛᱮ ᱯᱩᱨᱟᱹ ᱱᱚᱜᱼᱚ ᱱᱚᱰᱮ ᱚᱞ ᱠᱟᱱᱟ ᱴᱩ ᱥᱴᱮᱯ ᱵᱷᱮᱨᱤᱯᱷᱤᱠᱮᱥᱚᱱ᱾ ᱳᱠᱮ, ᱮᱱᱟᱵᱚᱞ ᱠᱟᱱᱟ, ᱜᱨᱤᱱ ᱴᱤᱠ ᱠᱟᱱᱟ, ᱢᱟᱱᱮ ᱫᱚ ᱟᱵᱚᱣᱟᱜ ᱴᱩ ᱥᱴᱮᱯ ᱵᱷᱮᱨᱤᱯᱷᱤᱠᱮᱥᱚᱱ ᱠᱟᱱᱟ᱾ ᱳᱠᱮ, ᱛᱚ ᱯᱷᱟᱭᱱᱟᱞ ᱜᱟᱛᱮ ᱠᱚ ᱱᱤᱛᱚᱜ ᱵᱚ ᱧᱮᱞ ᱫᱟᱲᱮᱭᱟᱜ ᱠᱟᱱ ᱜᱮ ᱛᱟᱵᱚᱱᱟ ᱴᱩ ᱥᱴᱮᱯ ᱯᱷᱟᱭᱱᱟᱞ ᱵᱚ ᱵᱷᱮᱨᱤᱯᱷᱤᱠᱮᱥᱚᱱ ᱠᱮᱜᱼᱟ᱾ ᱳᱠᱮ, ᱢᱟ ᱮᱱᱠᱷᱟᱱ ᱵᱷᱤᱰᱤᱭᱳ ᱡᱩᱫᱤ ᱯᱮ ᱠᱩᱥᱤ ᱠᱟᱜᱼᱟ, ᱛᱟᱦᱚᱞᱮ ᱢᱤᱫᱴᱟᱝ ᱞᱟᱭᱤᱠ ᱠᱟᱜ ᱛᱟᱵᱚᱱ ᱯᱮ ᱟᱨ ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱱᱟ᱾ ᱢᱟ ᱮᱱᱠᱷᱟᱱ ᱛᱮᱦᱮᱧ ᱞᱟᱹᱜᱤᱫ ᱫᱚ ᱤᱱᱟᱹᱝ ᱜᱮ᱾